ᱡᱚᱦᱟᱨ ᱜᱮ ᱥᱟᱱᱟᱢ ᱠᱚ, ᱜᱚᱜᱚ ᱵᱟᱵᱟ, ᱵᱚᱭᱦᱟ ᱢᱤᱥᱨᱟ, ᱤᱱᱫᱨᱚ ᱦᱩᱫᱩᱨ ᱨᱩᱯᱮ ᱡᱚᱦᱟᱨ᱾ ᱛᱮᱦᱮᱧ ᱫᱚᱧ ᱜᱟᱞᱢᱟᱨᱟᱣᱟ ᱟᱹᱰᱤ ᱫᱩᱠ ᱨᱮᱱᱟᱜ ᱠᱟᱛᱷᱟ, ᱡᱮ ᱵᱚᱞᱮ ᱱᱤᱛᱚᱜ ᱵᱟᱰᱟᱭ ᱧᱟᱢᱚᱜ ᱠᱟᱱᱟ ᱥᱮ ᱤᱭᱩᱴᱩᱵᱽ, ᱯᱷᱮᱥᱵᱩᱠ ᱢᱟᱫᱽᱫᱷᱚᱢ ᱛᱮ ᱟᱹᱰᱤ ᱵᱷᱤᱰᱤᱭᱳ ᱵᱷᱟᱭᱨᱟᱞᱚᱜ ᱠᱟᱱᱟ, ᱟᱭᱢᱟ ᱞᱮᱠᱟᱱ ᱵᱷᱤᱰᱤᱭᱳ ᱵᱷᱟᱭᱨᱟᱞᱚᱜ ᱠᱟᱱᱟ, ᱡᱮ ᱟᱵᱚᱨᱮᱱ ᱦᱟᱯᱲᱟᱢ ᱦᱩᱰᱩ ᱫᱩᱨᱜᱟᱹ, ᱥᱮ ᱫᱤᱠᱩ ᱫᱚᱠᱚ ᱢᱮᱛᱟᱭ ᱢᱟᱭᱠᱟᱥᱩᱨ᱾ ᱟᱵᱚ ᱞᱟᱦᱟ ᱡᱚᱜ ᱟᱵᱚᱨᱮᱱ ᱯᱩᱨᱵᱚᱡᱽ ᱠᱚ ᱛᱟᱦᱮᱸ ᱠᱟᱱᱟ, ᱟᱵᱚᱨᱮᱱ ᱦᱟᱯᱲᱟᱢ ᱠᱚ ᱛᱟᱦᱮᱱ ᱠᱟᱱ, ᱩᱱᱠᱩ ᱟᱹᱰᱤ ᱫᱟᱲᱮ ᱠᱚ ᱛᱟᱦᱮᱸ ᱠᱟᱱᱟ, ᱟᱹᱰᱤ ᱥᱚᱠᱛᱤᱥᱟᱞᱤ ᱠᱚ ᱛᱟᱦᱮᱸ ᱠᱟᱱᱟ᱾ ᱛᱮ ᱵᱚᱸᱜᱟ ᱵᱩᱨᱩᱣᱟᱜ ᱩᱱᱠᱩ ᱴᱷᱮᱱ ᱫᱟᱲᱮ ᱛᱟᱦᱮᱸ ᱠᱟᱱᱟ᱾ ᱟᱵᱚ ᱧᱮᱞᱛᱮ ᱟᱹᱰᱤ ᱨᱟᱹᱥᱠᱟᱹ ᱵᱚᱱ ᱛᱟᱦᱮᱱ ᱠᱟᱱ ᱛᱟᱦᱮᱸᱜᱼᱟ᱾ ᱚᱱᱟ ᱤᱭᱩᱴᱩᱵᱽ ᱵᱷᱤᱰᱤᱭᱳ ᱠᱚᱨᱮ ᱠᱚ ᱞᱟᱹᱭᱫᱟ, ᱚᱱᱟ ᱤᱧ ᱵᱷᱤᱰᱤᱭᱳᱧ ᱞᱟᱹᱭ ᱟᱯᱮ ᱠᱟᱱᱟ, ᱱᱤᱝᱠᱟ ᱱᱤᱝᱠᱟ ᱵᱮᱱᱟᱜ ᱠᱟᱱᱟ᱾ ᱩᱱᱟᱹᱜ ᱫᱟᱲᱮ ᱠᱚ ᱛᱟᱦᱮᱸ ᱠᱟᱱᱟᱭ ᱟᱵᱚᱨᱮᱱ ᱦᱩᱰᱩ ᱫᱩᱨᱜᱟᱹ, ᱥᱮ ᱫᱤᱠᱩ ᱠᱚ ᱢᱮᱛᱟᱭ ᱢᱟᱭᱠᱟᱥᱩᱨ, ᱡᱮ ᱵᱚᱞᱮ ᱫᱤᱠᱩ ᱠᱚ ᱡᱟᱞᱟᱜ ᱠᱟᱱ ᱛᱟᱦᱮᱸ ᱟᱵᱚ ᱩᱯᱚᱨ ᱨᱮ, ᱥᱮ ᱦᱩᱰᱩ ᱫᱩᱨᱜᱟᱹ ᱩᱯᱚᱨ ᱨᱮ᱾ ᱪᱮᱫᱟᱜ ᱩᱱᱟᱹᱜ ᱢᱚᱡᱽ ᱦᱮᱱᱟᱜ ᱠᱚᱣᱟ ᱱᱩᱠᱩ ᱫᱚ, ᱪᱮᱫᱟᱜ ᱦᱟᱱᱠᱟ ᱢᱮᱱᱟᱜ ᱠᱚᱣᱟ, ᱪᱮᱫᱟᱜ ᱱᱤᱝᱠᱟ ᱢᱮᱱᱟᱜ ᱠᱚᱣᱟ? ᱟᱨ ᱱᱩᱠᱩ ᱵᱟᱦᱨᱟᱢᱚᱱ ᱫᱚ ᱪᱮᱫ ᱠᱚ ᱪᱮᱠᱟ ᱠᱮᱫᱟ? ᱟᱭᱢᱟ ᱞᱮᱠᱟ ᱟᱹᱰᱤ ᱡᱩᱫᱟᱹ ᱡᱷᱟᱹᱞᱤ ᱠᱚ ᱵᱮᱪᱟᱣ ᱠᱮᱫᱟ᱾ ᱵᱟᱵᱟ ᱦᱚᱲ ᱢᱟ ᱩᱱᱟᱹᱜ ᱫᱟᱲᱮ ᱵᱟᱹᱱᱩᱜ ᱛᱟᱠᱚ ᱡᱮ ᱟᱵᱚᱨᱮᱱ ᱦᱩᱰᱩ ᱫᱩᱨᱜᱟᱹ ᱠᱚ ᱜᱚᱡᱮ᱾ ᱟᱵᱚᱨᱮᱱ ᱦᱩᱰᱩ ᱫᱩᱨᱜᱟᱹ ᱡᱚ ᱢᱟᱭᱠᱟᱥᱩᱨ ᱠᱟᱱᱟᱭ, ᱦᱩᱰᱩ ᱫᱩᱨᱜᱟᱹ, ᱩᱱᱤ ᱵᱟᱝ ᱫᱚ ᱟᱭᱳ ᱦᱚᱲ ᱨᱮᱭ ᱛᱤ ᱞᱟᱜᱟᱣᱮᱫ ᱛᱟᱦᱮᱸᱫ, ᱵᱟᱝ ᱫᱚ ᱜᱤᱫᱽᱨᱟᱹ ᱨᱮ, ᱵᱟᱝ ᱫᱚ ᱮᱱᱛᱮ ᱥᱚᱢᱟᱡᱽ ᱤᱭᱟᱹ ᱨᱮ, ᱠᱷᱟᱹᱞᱤ ᱚᱠᱚᱭ ᱵᱟᱹᱲᱤᱡ ᱠᱚ ᱠᱟᱹᱢᱤᱭᱮᱫ ᱛᱟᱦᱮᱸᱫ ᱩᱱᱠᱩ ᱩᱯᱚᱨᱮ ᱞᱟᱹᱲᱦᱟᱹᱭ ᱠᱟᱱ ᱛᱟᱦᱮᱸᱫᱼᱟ᱾ ᱞᱮᱠᱤᱱ ᱱᱤᱭᱟᱹ ᱠᱚ ᱠᱟᱛᱷᱟ ᱠᱚ ᱫᱟᱵᱟᱣ ᱠᱮᱫᱟ, ᱡᱚ ᱦᱤᱱᱫᱩ ᱢᱮᱱᱟᱜ ᱠᱚ᱾ ᱟᱵᱚ ᱪᱮᱠᱟ ᱞᱮᱠᱟᱛᱮ ᱦᱚᱸᱜᱼᱚᱭ ᱛᱚ ᱱᱤᱭᱟᱹ ᱥᱟᱞ ᱜᱮ ᱡᱚ ᱫᱟᱵᱟᱣ ᱟᱠᱟᱱ ᱠᱟᱛᱷᱟ ᱯᱩᱴᱠᱟᱹᱜ ᱠᱟᱱᱟ ᱦᱟᱸᱜ᱾ ᱱᱤᱭᱟᱹ ᱤᱭᱩᱴᱩᱵᱽ ᱢᱟᱫᱽᱫᱷᱚᱢ ᱠᱚᱨᱮᱧ ᱟᱸᱡᱚᱢ ᱫᱟ, ᱧᱮᱞᱚᱜ ᱠᱟᱱᱟ, ᱥᱮ ᱦᱳᱣᱟᱴᱥᱮᱯ ᱠᱚᱨᱮ ᱦᱚᱸ ᱧᱮᱞᱚᱜ ᱠᱟᱱᱟ ᱡᱮ ᱵᱚᱞᱮ ᱟᱵᱚᱨᱮᱱ ᱠᱟᱱ ᱜᱮᱭᱟᱭ ᱦᱟᱯᱲᱟᱢ ᱫᱚ, ᱚᱱᱠᱟ ᱠᱚ ᱞᱟᱹᱭᱫᱟ᱾ ᱟᱨ ᱟᱵᱚᱨᱮᱱ ᱠᱟᱱ ᱜᱮᱭᱟᱭ, ᱡᱚ ᱦᱤᱥᱟᱹᱵ ᱛᱮ ᱟᱵᱚᱣᱟᱜ ᱮᱱᱛᱮ ᱟᱹᱨᱤᱪᱟᱹᱞᱤ ᱢᱮᱱᱟᱜᱼᱟ, ᱡᱮ ᱢᱟᱭᱠᱟᱥᱩᱨ ᱥᱮ ᱦᱩᱰᱩ ᱫᱩᱨᱜᱟᱹ ᱞᱮᱠᱟ ᱜᱮ ᱟᱹᱭᱠᱟᱹᱜ ᱠᱟᱱᱟ᱾ ᱞᱮᱠᱤᱱ ᱟᱹᱰᱤ ᱫᱩᱠ ᱨᱮᱱᱟᱜ ᱠᱟᱛᱷᱟ, ᱟᱵᱚ ᱦᱚᱲ ᱚᱱᱟ ᱫᱩᱨᱜᱟᱹ ᱯᱩᱡᱟᱹ ᱨᱮ ᱟᱵᱚᱣᱟᱜ ᱫᱩᱠ ᱠᱟᱛᱷᱟ ᱠᱟᱱᱟ, ᱞᱮᱠᱤᱱ ᱟᱵᱚ ᱵᱟᱲ ᱪᱟᱲ ᱠᱮ ᱦᱤᱥᱟᱹᱵ ᱵᱚᱱ ᱦᱟᱛᱟᱣ ᱮᱫᱟ᱾ ᱱᱤᱭᱟᱹ ᱠᱚ ᱵᱩᱡᱷᱟᱹᱣ ᱡᱚᱨᱩᱨᱤ ᱠᱟᱱᱟ᱾ ᱮᱴᱟᱜ ᱦᱚᱲᱟᱜ ᱤᱭᱟᱹ ᱨᱮᱵᱚᱱ ᱪᱟᱞᱟᱜ ᱠᱟᱱᱟ, ᱮᱴᱟᱜ ᱦᱚᱲᱟᱜ ᱥᱩᱨᱩ ᱠᱷᱚᱱ ᱟᱵᱚ ᱠᱚ ᱥᱟᱥᱚᱱ ᱟᱹᱜᱩ ᱟᱠᱟᱫ ᱵᱚᱱᱟ, ᱵᱚᱞᱮ ᱱᱤᱭᱟᱹ ᱫᱚ ᱟᱵᱚᱣᱟᱜ ᱫᱷᱚᱨᱚᱢ ᱠᱟᱱᱟ, ᱚᱱᱠᱟ ᱞᱮᱠᱟ ᱠᱚ ᱟᱭᱢᱟ ᱞᱮᱠᱟᱱ ᱩᱱ ᱠᱷᱚᱱ ᱡᱚᱵ ᱠᱷᱚᱱ ᱟᱵᱚᱣᱟᱜ, ᱡᱚᱵ ᱠᱷᱚᱱ ᱮᱱᱛᱮᱫ ᱟᱵᱚᱨᱮᱱ ᱦᱟᱯᱲᱟᱢ ᱦᱩᱰᱩ ᱫᱩᱨᱜᱟᱹ ᱠᱚ ᱜᱚᱡ ᱠᱮᱫᱮᱭᱟ, ᱩᱱ ᱠᱷᱚᱱ ᱟᱵᱚᱣᱟᱜ ᱡᱟᱹᱛᱤ ᱦᱚᱸ ᱦᱟᱹᱴᱤᱧ ᱟᱠᱟᱱᱟ, ᱟᱭᱢᱟ ᱜᱟᱱ ᱡᱟᱹᱛ ᱨᱮᱵᱚᱱ ᱦᱟᱹᱴᱤᱧ ᱪᱟᱵᱟᱣ ᱟᱠᱟᱱᱟ᱾ ᱱᱤᱝᱠᱟ ᱟᱸᱡᱚᱢ ᱨᱮ ᱧᱟᱢᱚᱜ ᱠᱟᱱᱟ᱾ ᱟᱨ ᱥᱟᱹᱦᱤ ᱠᱟᱱ ᱜᱮᱭᱟ ᱠᱟᱛᱷᱟ ᱦᱚᱸ᱾ 36ᱴᱤ ᱡᱟᱹᱱᱤᱡ ᱡᱟᱹᱛᱤ ᱦᱮᱱᱟᱜ ᱵᱚᱱᱟ ᱟᱵᱚ ST ᱠᱷᱚᱡ᱾ ᱟᱭᱢᱟ ᱞᱮᱠᱟᱱ ᱨᱚᱲ ᱫᱟᱵᱚᱱ, ᱟᱭᱢᱟ ᱞᱮᱠᱟᱱ ᱛᱟᱹᱨᱤᱠᱟᱛᱮ, ᱟᱭᱢᱟ ᱞᱮᱠᱟᱱ ᱱᱤᱭᱚᱢ ᱛᱮ ᱦᱟᱹᱴᱤᱧ ᱪᱟᱵᱟᱣ ᱟᱠᱟᱫ ᱵᱚᱱᱟ ᱠᱚ᱾ ᱟᱫᱚ ᱱᱤᱭᱟᱹ ᱠᱚ ᱚᱠᱚᱭᱟᱜ ᱠᱟᱱᱟ? ᱮᱠᱮᱱ ᱱᱩᱠᱩ ᱦᱤᱱᱫᱩᱣᱟᱜ ᱠᱟᱱᱟ ᱥᱮ ᱚᱠᱚᱭ ᱱᱤᱭᱟᱹ ᱵᱟᱦᱨᱟᱢᱚᱱᱟᱜ ᱠᱟᱱᱟ? ᱟᱫᱚ ᱱᱤᱭᱟᱹ ᱠᱚ ᱠᱟᱛᱷᱟ ᱵᱩᱡᱷᱟᱹᱣ ᱵᱚᱱᱟ ᱡᱮ ᱟᱵᱚ ᱪᱮᱫ ᱞᱮᱠᱟᱱ ᱡᱷᱟᱹᱞᱤ ᱠᱚ ᱡᱷᱟᱹᱞᱤ ᱟᱠᱟᱫ ᱵᱚᱱᱟ ᱟᱨ ᱪᱮᱫ ᱞᱮᱠᱟᱱ ᱡᱷᱟᱹᱞᱤ ᱠᱟᱛᱮ ᱨᱮ ᱟᱵᱚᱨᱮᱱ ᱦᱟᱯᱲᱟᱢ ᱠᱚ ᱜᱚᱡ ᱠᱮᱫᱮᱭᱟ᱾ ᱚᱱᱠᱟᱱ ᱡᱷᱟᱹᱞᱤ ᱨᱮᱠᱚ ᱜᱚᱡ ᱠᱮᱫᱮᱭᱟ, ᱥᱟᱹᱨᱤ ᱥᱮ ᱱᱟᱥᱮ ᱫᱩᱞᱟᱹᱲ ᱡᱷᱟᱹᱞᱤ ᱨᱮ, ᱥᱮ ᱟᱵᱚᱨᱮᱱ ᱦᱟᱯᱲᱟᱢ ᱡᱮ ᱩᱱᱤ ᱦᱩᱫᱩᱲ ᱫᱩᱨᱜᱟᱹ ᱛᱟᱦᱮᱸ ᱠᱟᱱ, ᱟᱨ ᱚᱱᱟ ᱫᱩᱞᱟᱹᱲ ᱤᱭᱟᱹ ᱨᱮᱜᱮ ᱩᱱᱤ ᱡᱚ ᱟᱭᱳ ᱦᱚᱲ ᱛᱟᱦᱮᱸ ᱠᱟᱱᱟ ᱢᱟᱭᱠᱟ, ᱯᱷᱟᱭᱫᱟᱭ ᱩᱴᱷᱟᱹᱣ ᱠᱮᱫᱟ᱾ ᱚᱱᱠᱟ ᱟᱸᱡᱚᱢ ᱨᱮ ᱧᱟᱢᱚᱜ ᱠᱟᱱᱟ, ᱥᱟᱹᱨᱤ ᱥᱮ ᱱᱟᱥᱮ᱾ ᱞᱮᱠᱤᱱ ᱟᱵᱚᱨᱮᱱ ᱦᱟᱯᱲᱟᱢ ᱩᱱᱟᱹᱜ ᱥᱚᱠᱛᱤᱥᱟᱞᱤ ᱛᱟᱦᱮᱸ ᱠᱟᱱᱟ ᱡᱮ ᱵᱚᱞᱮ ᱚᱠᱚᱭᱴᱟᱜ ᱦᱚᱸ ᱵᱟᱠᱚ ᱜᱚᱡ ᱫᱟᱲᱮᱣᱟᱭ ᱠᱟᱱ ᱛᱟᱦᱮᱸ, ᱚᱠᱚᱭᱴᱟᱜ ᱦᱚᱸ ᱵᱟᱝ᱾ ᱠᱷᱟᱹᱞᱤ ᱟᱭᱳ ᱦᱚᱲ ᱜᱮ ᱢᱤᱫᱴᱮᱱ ᱠᱟᱱᱟᱭ ᱵᱚᱞᱮ, ᱟᱭᱳ ᱦᱚᱲ ᱵᱚᱞᱮ ᱵᱟᱵᱟ ᱦᱚᱲᱟᱜ ᱵᱚᱥ ᱵᱟᱝ ᱪᱟᱞᱟᱜ ᱠᱟᱱᱟ᱾ ᱵᱟᱵᱟ ᱦᱚᱲ ᱩᱱᱤ ᱩᱯᱚᱨᱮ ᱡᱟᱦᱟᱱᱟᱜ ᱠᱟᱛᱷᱟ ᱵᱟᱭ ᱰᱷᱮᱨ ᱫᱟᱲᱮᱭᱟᱜᱼᱟ᱾ ᱟᱭᱳ ᱦᱚᱲ ᱩᱱᱟᱹᱜ ᱥᱚᱠᱛᱤ ᱡᱟᱹᱱᱤᱡ ᱢᱮᱱᱟᱜᱼᱟ᱾ ᱠᱟᱛᱷᱟ ᱱᱤᱝᱠᱟ ᱜᱮ ᱦᱩᱭᱩᱜᱼᱟ ᱵᱟ ᱥᱮ ᱪᱮᱫ ᱦᱩᱭᱩᱜᱼᱟ ᱮᱱᱛᱮᱫ, ᱚᱱᱟ ᱫᱚ ᱞᱟᱦᱟ ᱦᱚᱲ ᱠᱚ ᱵᱟᱰᱟᱭᱟ, ᱟᱨ ᱥᱮ ᱚᱠᱚᱭ ᱱᱤᱭᱟᱹ ᱠᱚᱨᱮ ᱡᱟᱱᱠᱟᱨᱤ ᱢᱮᱱᱟᱜ ᱛᱟᱭ ᱩᱱᱤᱭ ᱵᱟᱰᱟᱭᱟ᱾ ᱱᱤᱭᱟᱹ ᱠᱚ ᱠᱟᱛᱷᱟ ᱟᱵᱚ ᱵᱩᱡᱷᱟᱹᱣ ᱵᱚᱱᱟ ᱪᱮ ᱪᱮᱫ ᱞᱮᱠᱟ ᱥᱚᱢᱟᱡᱽ ᱨᱮ ᱟᱵᱚ ᱠᱚ ᱫᱤᱠᱩ ᱯᱩᱥᱤ ᱠᱚ ᱯᱤᱪᱷᱟᱹ ᱟᱠᱟᱫ ᱵᱚᱱᱟ, ᱛᱟᱭᱱᱚᱢ ᱵᱟᱠᱚ ᱵᱟᱲᱦᱟᱣ ᱦᱚᱪᱚ ᱵᱚᱱ ᱠᱟᱱᱟ᱾ ᱮᱠᱮᱱ ᱱᱩᱠᱩᱣᱟᱜ ᱠᱟᱹᱢᱤ ᱠᱟᱱᱟ, ᱮᱠᱮᱱ ᱪᱷᱟᱹᱛᱤᱠᱟᱜ ᱠᱟᱹᱢᱤ ᱠᱟᱱᱟ᱾ ᱱᱤᱭᱟᱹ ᱠᱷᱚᱡ ᱟᱵᱚ ᱪᱮᱠᱟ ᱵᱚᱱ ᱵᱩᱡᱷᱟᱹᱣᱟ ᱟᱨ ᱪᱮᱠᱟ ᱟᱜᱮ ᱵᱚᱱ ᱵᱟᱲᱦᱟᱣᱟ? ᱱᱤᱭᱟᱹ ᱟᱵᱚ ᱡᱚᱛᱚ ᱢᱤᱫᱴᱮᱡ ᱮᱠᱛᱟ ᱦᱩᱭᱩᱜ ᱛᱟᱵᱚᱱᱟ, ᱢᱤᱫ ᱡᱩᱴ ᱦᱩᱭᱩᱜ ᱛᱟᱵᱚᱱᱟ᱾ ᱵᱟᱠᱚ ᱢᱮᱱ ᱠᱟᱫᱟ ᱵᱚᱞᱮ ᱱᱤᱱᱟᱹᱜ ᱜᱟᱱ ᱢᱤᱫᱴᱮᱱ ᱥᱟᱹᱠᱴᱤ ᱫᱚ ᱢᱤᱫ ᱜᱷᱟᱹᱲᱤᱡ ᱛᱮᱢ ᱨᱟᱹᱯᱩᱫᱟ, ᱟᱨ ᱚᱱᱟᱜᱮ 10-15ᱴᱤ ᱥᱟᱹᱱᱴᱤᱢ ᱡᱚᱲᱟᱣ ᱞᱮᱠᱷᱟᱡ ᱩᱥᱟᱹᱨᱟ ᱫᱚ ᱵᱟᱢ ᱨᱟᱹᱯᱩᱫ ᱫᱟᱲᱮᱭᱟᱜᱼᱟ᱾ ᱟᱫᱚ ᱚᱱᱠᱟ ᱠᱟᱱ ᱜᱮᱭᱟ ᱟᱵᱚ ᱦᱚᱸ ᱥᱚᱢᱟᱡᱽ ᱦᱚᱸ᱾ ᱢᱤᱫ ᱮᱠᱛᱟ ᱡᱟᱹᱨᱩᱨᱤ ᱠᱟᱱᱟ, ᱢᱤᱫ ᱤᱭᱟᱹ ᱨᱚᱲ ᱡᱟᱹᱨᱩᱨᱤ ᱠᱟᱱᱟ, ᱟᱣᱟᱡᱽ ᱩᱴᱷᱟᱹᱣ ᱡᱟᱹᱨᱩᱨᱤ ᱠᱟᱱᱟ᱾ ᱛᱚᱵᱮ ᱟᱹᱱᱤᱡ ᱟᱵᱚ ᱡᱟᱦᱟᱱᱟᱜ ᱵᱚᱱ ᱧᱟᱢᱟ᱾ ᱟᱵᱚ ᱢᱟ ᱠᱷᱟᱹᱞᱤ ᱟᱵᱚ ᱨᱮᱵᱚᱱ ᱡᱷᱟᱜᱽᱲᱟᱜ ᱠᱟᱱᱟ᱾ ᱡᱮ ᱵᱩᱡᱷᱟᱹᱣ ᱵᱚᱱᱟ ᱪᱟᱹᱦᱤᱭᱮ ᱟᱵᱚᱨᱮᱱ ᱦᱟᱯᱲᱟᱢ ᱚᱠᱚᱭ ᱛᱟᱦᱮᱸ ᱠᱟᱱᱟ ᱟᱨ ᱛᱤᱱᱟᱹᱜ ᱥᱚᱠᱛᱤᱥᱟᱞᱤ ᱛᱟᱦᱮᱸ ᱠᱟᱱᱟ, ᱱᱤᱭᱟᱹ ᱵᱩᱡᱷᱟᱹᱣ ᱵᱚᱱᱟ ᱪᱟᱹᱦᱤᱭᱮ᱾ ᱱᱤᱭᱟᱹ ᱟᱹᱰᱤ ᱫᱩᱠ ᱨᱮᱱᱟᱜ ᱠᱟᱛᱷᱟ ᱠᱟᱱᱟ ᱱᱤᱭᱟᱹ ᱫᱚ ᱵᱚᱞᱮ᱾ ᱟᱨ ᱱᱤᱝᱠᱟ ᱟᱸᱡᱚᱢ ᱧᱟᱢᱚᱜ ᱠᱟᱱᱟ ᱟᱵᱚᱨᱮᱱ ᱦᱟᱯᱲᱟᱢ ᱦᱩᱲᱩ ᱫᱩᱨᱜᱟᱹ ᱠᱚ ᱱᱤᱭᱟᱹ ᱫᱩᱨᱜᱟᱹ ᱯᱩᱡᱟᱹ ᱨᱮᱠᱚ ᱞᱮᱠᱟ ᱠᱚ ᱤᱭᱟᱹ ᱫᱤᱱ ᱨᱮᱠᱚ ᱜᱚᱡ ᱠᱮᱫᱮᱭᱟ᱾ ᱟᱨ ᱩᱱᱠᱩ ᱠᱚ ᱱᱤᱭᱟᱹ ᱠᱷᱩᱥᱤ ᱠᱚ ᱢᱟᱱᱟᱣ ᱡᱚᱝ ᱠᱟᱱᱟ, ᱟᱵᱚᱨᱮᱱ ᱮᱱᱛᱮ ᱦᱟᱯᱲᱟᱢ ᱜᱚᱡ ᱠᱟᱛᱮᱫ᱾ ᱟᱨ ᱚᱱᱟ ᱟᱵᱚ ᱟᱹᱰᱤ ᱟᱸᱴ ᱚᱱᱟ ᱦᱤᱥᱥᱟ ᱵᱚᱱ ᱦᱟᱛᱟᱣ ᱮᱫᱟ᱾ ᱩᱱᱠᱩ ᱨᱟᱹᱥᱠᱟᱹ ᱨᱮ ᱟᱵᱚ ᱦᱚᱸ ᱨᱟᱹᱥᱠᱟᱹᱜ ᱠᱟᱱᱟ, ᱟᱵᱚ ᱫᱩᱠ ᱨᱮᱱᱟᱜ ᱠᱟᱛᱷᱟ ᱠᱟᱱᱟ᱾ ᱢᱟ ᱛᱚᱵᱮ, ᱡᱟᱫᱟ ᱵᱟᱹᱧ ᱨᱚᱲᱟ, ᱡᱟᱦᱟᱱᱟᱜ ᱨᱚᱲ ᱵᱟᱹᱲᱤᱡ ᱠᱮᱫ ᱠᱷᱟᱡ ᱫᱚ ᱢᱟᱯᱷ ᱤᱧ ᱠᱷᱚᱡᱚᱜᱼᱟ᱾ ᱟᱨ ᱟᱹᱰᱤ ᱫᱩᱠ ᱤᱧ ᱟᱹᱭᱠᱟᱹᱣ ᱮᱫᱟ ᱱᱤᱭᱟᱹ ᱠᱚ ᱟᱯᱮ ᱠᱚ ᱞᱟᱹᱭ ᱠᱟᱛᱮᱫ᱾ ᱟᱨ ᱥᱮ ᱱᱤᱝᱠᱟ ᱵᱟᱰᱟᱭ ᱧᱟᱢᱚᱜ ᱠᱟᱱ ᱠᱷᱟᱡ ᱟᱹᱰᱤ ᱫᱩᱠ ᱟᱹᱭᱠᱟᱹᱜ ᱠᱟᱱᱟ᱾ ᱢᱟ ᱡᱟᱦᱟᱸ ᱞᱮᱠᱟᱛᱮ ᱟᱜᱮ ᱵᱚᱱ ᱵᱟᱲᱦᱟᱜᱼᱟ, ᱟᱜᱮ ᱵᱟᱲᱦᱟᱣ ᱨᱮᱱᱟᱜ ᱠᱳᱥᱤᱥᱟ᱾ ᱟᱨ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱟᱨ ᱡᱟᱫᱟ ᱥᱮ ᱡᱟᱫᱟ ᱦᱚᱲ ᱴᱷᱮᱱ ᱯᱳᱸᱣᱪᱷᱟᱣ ᱨᱮᱱᱟᱜ ᱠᱳᱥᱤᱥ ᱛᱟᱵᱚᱱ ᱯᱮ᱾ ᱦᱮᱸ ᱢᱟ ᱛᱚᱵᱮ, ᱡᱚᱦᱟᱨ ᱜᱮ᱾